ᱡᱚᱦᱟᱨ ᱜᱮ ᱡᱚᱛᱚ ᱠᱚ, ᱟᱨ ᱫᱚᱲᱦᱟ ᱟᱹᱞᱤᱧᱟᱜ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱱᱤᱛᱚᱜ ᱧᱮᱞ ᱫᱟᱲᱮᱭᱟᱜ ᱠᱟᱱᱟ ᱱᱟᱦᱟᱜ ᱯᱮ, ᱱᱚᱛᱮ ᱨᱮ ᱚᱰᱚᱠ ᱥᱟᱹᱛ ᱟᱠᱟᱱᱟ ᱱᱟᱦᱟᱜ ᱠᱚ, ᱡᱟᱦᱟᱸ ᱫᱚ ᱜᱚᱱᱚᱝ ᱰᱟᱹᱝᱨᱤ ᱟᱹᱜᱩ ᱠᱟᱛᱮᱫ ᱦᱮᱡ ᱟᱠᱟᱱᱟ ᱠᱚ᱾ ᱛᱚ ᱩᱱᱤ ᱜᱮ ᱱᱟᱦᱟᱜ ᱠᱚ ᱫᱟᱨᱟᱢᱮ ᱞᱟᱹᱜᱤᱫ, ᱥᱚ ᱪᱮᱫ ᱞᱮᱠᱟ ᱱᱟᱦᱟᱜ ᱠᱚ ᱪᱩᱢᱟᱹᱲᱟᱭᱮᱭᱟ᱾ ᱛᱚ ᱚᱱᱟ ᱫᱚ ᱠᱚ ᱢᱮᱱᱟ ᱜᱚᱱᱚᱝ ᱪᱮᱴᱟᱜ᱾ ᱥᱚ ᱟᱡᱤᱡ ᱡᱟᱦᱟᱸ ᱜᱮ ᱱᱟᱦᱟᱜ ᱦᱩᱰᱤᱧ ᱵᱚᱭᱦᱟ ᱛᱟᱦᱮᱱᱟ, ᱥᱚ ᱩᱱᱤ ᱜᱮ ᱱᱟᱦᱟᱜ ᱩᱱᱤ ᱰᱟᱹᱝᱨᱤ ᱫᱚ ᱱᱟᱦᱟᱜ ᱮ ᱫᱟᱞᱮᱭᱟ ᱟᱨ ᱠᱷᱟᱹᱲᱤᱭᱟ ᱱᱟᱦᱟᱜ ᱠᱚ ᱚᱲᱟᱜ ᱥᱮᱫ᱾ ᱛᱟᱭᱚᱢ ᱛᱮ ᱱᱟᱦᱟᱜ ᱦᱩᱭᱩᱜᱼᱟ ᱩᱢ ᱠᱚ ᱱᱟᱦᱟᱜ᱾ ᱧᱮᱞ ᱯᱮ ᱱᱟᱦᱟᱜ ᱛᱟᱵᱚᱱ ᱢᱩᱪᱟᱹᱫ ᱫᱷᱟᱹᱵᱤᱡ ᱵᱞᱚᱜ ᱵᱷᱤᱰᱤᱭᱳ᱾ ᱤᱫᱤ ᱞᱟᱹᱜᱤᱫ ᱦᱟᱸᱜ ᱠᱚ ᱩᱢᱩᱜ ᱛᱮ ᱱᱤᱛᱚᱝ᱾ ᱦᱮᱵᱮ ᱯᱮ, ᱦᱮᱵᱮ ᱯᱮ᱾ ᱠᱚᱢᱡᱩᱨᱤ ᱜᱮᱭᱟ ᱠᱚ, ᱦᱚᱨᱞᱤᱠᱥ ᱛᱮ᱾ ᱱᱤᱛᱚᱜ ᱫᱚ ᱫᱟᱹᱛᱟᱹᱱᱤ ᱦᱚᱪᱚᱭᱮᱫ ᱠᱤᱱᱟ ᱠᱚ᱾ ᱩᱢ ᱠᱤᱱ ᱞᱟᱹᱜᱤᱫ ᱱᱟᱜ ᱠᱚ ᱥᱚ ᱫᱟᱨᱟᱢ ᱠᱮᱫ ᱠᱤᱱᱟ ᱠᱚ, ᱟᱨ ᱱᱤᱛᱚᱝ ᱫᱚ ᱱᱟᱜ ᱫᱟᱹᱛᱟᱹᱱᱤ ᱵᱟᱲᱟ ᱠᱟᱛᱮ ᱱᱟᱜ ᱩᱢ ᱠᱤᱱᱟ ᱱᱟᱜ ᱠᱚ᱾ ᱧᱮᱞ ᱫᱟᱲᱮᱭᱟᱜ ᱠᱟᱱᱟ ᱯᱮ ᱱᱚᱰᱮ ᱟᱡ ᱫᱟᱹᱭ ᱛᱟᱠᱚ ᱠᱚ ᱡᱚᱛᱚ ᱠᱚ ᱛᱤᱸᱜᱩ ᱟᱠᱟᱱᱟ᱾ ᱩᱢ ᱵᱟᱲᱟ ᱠᱚᱢᱟ ᱪᱟᱵᱟᱭᱮᱱᱟ᱾ ᱩᱢ ᱵᱟᱲᱟ ᱠᱚ ᱪᱟᱵᱟ ᱠᱟᱛᱮ ᱱᱤᱛᱚᱜ ᱫᱚ ᱱᱚᱛᱮ ᱱᱟᱦᱟᱜ ᱠᱚ ᱟᱹᱜᱩ ᱟᱠᱟᱫᱮᱭᱟ, ᱨᱮᱰᱤ ᱠᱟᱱᱟ ᱱᱟᱦᱟᱜ ᱠᱚ ᱥᱟᱞᱟ ᱫᱟᱹᱲᱦᱤ ᱞᱟᱹᱜᱤᱫ ᱛᱮ᱾ ᱛᱚ ᱱᱤᱛᱚᱝ ᱟᱞᱛᱟ ᱠᱚᱠᱚ ᱞᱟᱜᱟᱣᱮ ᱠᱟᱱᱟ ᱟᱨ ᱱᱚᱛᱮ ᱨᱮ ᱵᱟᱱᱟ ᱦᱚᱲ ᱠᱚ ᱫᱩᱲᱩᱵ ᱟᱠᱟᱫ ᱠᱤᱱᱟ ᱟᱨ ᱱᱩᱱᱛᱤ ᱠᱚᱲᱟ ᱡᱟᱦᱟᱸᱭ ᱦᱮᱡ ᱟᱠᱟᱱᱟ ᱩᱱᱤ ᱦᱚᱸ᱾ ᱥᱚ ᱵᱟᱱᱟ ᱦᱚᱲ ᱜᱮᱠᱚ ᱥᱟᱡᱟᱣᱮᱫ ᱠᱤᱱᱟ᱾ ଷ୍ଟାଇଲିଶ କର ଟିକେ। ବାହାଘରରେ ସେମିତି ହବ। ନାଇଁ, ବାହାଘର ମାନେ ଷ୍ଟାଇଲିଶ କଲେନି। ᱚᱱᱟ ᱫᱷᱟᱨᱟ ᱛᱮ ᱢᱮ ᱵᱟᱵᱟ᱾ ᱦᱮᱸ, ᱤᱭᱟᱹ ᱛᱮ, ᱦᱟᱱᱟ ᱫᱷᱟᱨᱮ ᱛᱮ ᱞᱟᱜᱟᱣ ᱢᱮ, ᱱᱚᱝᱠᱟ ᱛᱮ, ᱞᱩᱛᱩᱨ ᱨᱮ᱾ ᱟᱨ ᱱᱤᱛᱚᱜ ᱫᱚ ᱱᱚᱛᱮ ᱫᱟᱠᱟ ᱠᱚ ᱮᱢᱟ ᱠᱟᱣᱟᱫ ᱠᱤᱱᱟ᱾ ᱮᱠᱪᱩᱭᱮᱞᱤ ᱟᱞᱮ ᱥᱮᱫ ᱫᱚ ᱫᱟᱠᱟ ᱫᱚ ᱵᱟᱠᱚ ᱮᱢᱟ ᱠᱚᱣᱟ᱾ ᱟᱞᱮ ᱱᱚᱛᱮ ᱨᱟᱭᱨᱚᱝᱯᱩᱨ ᱥᱟᱭᱤᱰ ᱫᱚ ᱯᱷᱟᱥᱴ ᱨᱮ ᱪᱩᱰᱟ ᱠᱚ, ᱠᱚᱫᱚᱲᱤ ᱠᱚ, ᱢᱤᱴᱷᱟ ᱠᱚᱠᱚ ᱮᱢᱟ ᱠᱚᱣᱟ, ᱵᱟᱴ ᱱᱚᱰᱮ ᱫᱚ ᱱᱤᱛᱚᱝ ᱩᱢ ᱦᱩᱭ ᱠᱟᱛᱮ ᱱᱤᱛᱚᱝ ᱫᱟᱠᱟ ᱠᱚ ᱮᱢᱟ ᱠᱟᱣᱟᱫ ᱠᱤᱱᱟ, ᱧᱮᱞ ᱫᱟᱲᱮᱭᱟᱠᱤᱱ ᱠᱟᱱᱟ ᱯᱮ᱾ ᱟᱨ ᱱᱩᱛᱤ ᱠᱚᱲᱟ ᱫᱚᱠᱚ ᱟᱡᱚᱣᱟᱭ ᱠᱟᱱᱟ᱾ ᱱᱩᱢᱛᱤ ᱠᱚᱲᱟ᱾ ᱱᱤᱛᱚᱜ ᱱᱚᱛᱮ ᱨᱮ ᱫᱟᱠᱟ ᱠᱚᱠᱚ ᱮᱢᱟ ᱠᱟᱣᱟᱫ ᱠᱤᱱᱟ ᱡᱚᱢ ᱞᱟᱹᱜᱤᱫ ᱛᱮ, ᱟᱨ ᱱᱤᱛᱚᱝ ᱫᱟᱜ ᱦᱚᱸᱭ ᱧᱩᱨᱮᱜᱼᱟ ᱥᱩᱥᱢᱤᱛᱟ᱾ ᱥᱚ ᱦᱚᱸ, ᱥᱴᱟᱨᱴ ᱠᱮᱫ ᱜᱮᱭᱟ ᱢᱤᱫᱴᱟᱝ ᱵᱟᱨᱭᱟ ᱫᱟᱜ ᱧᱩᱨ, ᱟᱨ ᱤᱛᱩᱫ ᱥᱤᱸᱫᱩᱨ ᱵᱟᱭ ᱫᱟᱜᱟ ᱯᱟᱞᱮ, ᱯᱟᱨᱚᱢ ᱯᱟᱨᱚᱢ ᱧᱚᱜ ᱧᱮᱞᱚᱜ ᱠᱟᱱᱟ᱾ ᱠᱟᱹᱴᱤᱡ ᱠᱟᱹᱴᱤᱡ ᱫᱟᱜ᱾ ᱢᱟᱱᱮ ᱤᱧ ᱵᱷᱟᱵᱤᱭᱮᱫᱼᱟ, ᱢᱟᱱᱮ ᱤᱛᱩᱫ ᱥᱤᱸᱫᱩᱨ ᱦᱩᱭ ᱞᱮᱱ ᱢᱮᱱᱛᱮ ᱯᱩᱨᱟᱹ ᱫᱟᱜ ᱦᱚᱸ ᱡᱚᱨᱚᱜᱼᱟ, ᱵᱟᱠᱷᱟᱱ ᱫᱚ ᱵᱟᱭ ᱜᱟᱱᱚᱜᱼᱟ ᱤᱛᱩᱫ ᱥᱤᱸᱫᱩᱨ᱾ ᱛᱚ ᱱᱚᱛᱮ ᱨᱮ ᱚᱲᱟᱜ ᱥᱮᱫ ᱨᱮᱠᱚ ᱰᱮᱨᱟ ᱟᱠᱟᱫ ᱞᱮᱭᱟ ᱱᱟᱜ, ᱛᱚ ᱱᱚᱰᱮ ᱜᱮ ᱱᱟᱜ ᱫᱟᱠᱟ ᱩᱛᱩ ᱫᱚ ᱡᱚᱢ᱾ ᱱᱚᱛᱮ ᱨᱮ ᱱᱟᱣᱟᱧ ᱧᱮᱞ ᱠᱮᱜᱼᱟ, ᱯᱷᱟᱥᱴ ᱨᱮ ᱫᱚ ᱫᱟᱠᱟ ᱠᱚ ᱮᱢᱟ ᱠᱤᱱ ᱠᱟᱱᱟ᱾ ᱟᱵᱚ ᱥᱮᱫ ᱫᱚ ᱵᱟᱝ, ᱢᱟᱱᱮ ᱨᱟᱭᱨᱚᱝᱯᱩᱨ ᱥᱟᱭᱤᱰ ᱫᱚ ᱯᱷᱟᱥᱴ ᱨᱮ ᱪᱩᱲᱟ ᱠᱚ ᱠᱷᱟᱹᱡᱟᱹᱲᱤ ᱠᱚᱠᱚ ᱮᱢᱟ ᱠᱚᱣᱟ, ᱫᱮᱱ ᱤᱛᱩᱫ ᱥᱤᱸᱫᱩᱨ ᱯᱚᱨᱮ ᱦᱟᱸᱰᱮ ᱠᱩᱲᱤ ᱚᱲᱟᱜ ᱠᱚ ᱠᱷᱟᱹᱲ ᱠᱚᱣᱟ, ᱫᱮᱱ ᱫᱟᱠᱟ ᱠᱚᱠᱚ ᱮᱢᱟ ᱠᱚᱣᱟ᱾ ᱱᱚᱰᱮ ᱫᱚ ᱵᱟᱝᱟ, ᱯᱷᱟᱥᱴ ᱨᱮ ᱫᱟᱠᱟ ᱠᱚ ᱮᱢᱟ ᱠᱚ ᱠᱟᱱᱟ᱾ ᱦᱳᱭ᱾ ᱟᱯᱮ ᱥᱮᱫ ᱫᱚ ᱱᱚᱝᱠᱟ ᱜᱮ? ᱱᱚᱝᱠᱟ ᱜᱮ᱾ ᱦᱳᱭ᱾ ᱱᱤᱛᱚᱜ ᱱᱟᱦᱟᱜ ᱫᱟᱠᱟ ᱡᱚᱢ ᱠᱟᱛᱮ ᱟᱫᱚ ᱥᱚᱲᱟ ᱨᱮᱱᱟᱜ ᱟᱡ ᱠᱚ ᱚᱰᱚᱠᱚᱜᱼᱟ, ᱟᱫᱚ ᱛᱟᱭᱚᱢ ᱫᱚ ᱤᱛᱩᱫ ᱥᱤᱸᱫᱩᱨ ᱠᱚ ᱦᱩᱭᱩᱜᱼᱟ᱾ ᱟᱞᱮ ᱚᱱᱛᱮ ᱨᱟᱭᱨᱚᱝᱯᱩᱨ ᱥᱟᱭᱤᱰ ᱫᱚ ᱚᱱᱠᱟ ᱫᱚ ᱵᱟᱝ᱾ ᱢᱟᱲᱟᱝ ᱪᱩᱲᱟ ᱠᱚᱠᱚ ᱮᱢᱟ ᱠᱚᱣᱟ, ᱠᱷᱟᱹᱡᱟᱹᱲᱤ ᱠᱚ, ᱛᱟᱨᱯᱚᱨᱮ ᱤᱛᱩᱫ ᱥᱤᱸᱫᱩᱨ ᱠᱚ ᱦᱩᱭ ᱪᱟᱵᱟ ᱞᱮᱱᱠᱷᱟᱱ ᱢᱤᱫ ᱫᱷᱟᱣ ᱛᱮ ᱠᱩᱲᱤ ᱥᱟᱞᱟᱜ ᱫᱟᱠᱟ ᱠᱤᱱ ᱡᱚᱢᱟ᱾ ᱱᱚᱛᱮ ᱫᱚ ᱟᱞᱟᱜᱽ ᱟᱞᱟᱜᱽ, ᱢᱟᱱᱮ, ᱢᱟᱱᱮ, ᱦᱳᱭ᱾ ᱤᱭᱟᱹ, ᱫᱮᱥ ᱡᱟᱹᱱᱤ, ᱫᱤᱥᱚᱢ ᱡᱟᱹᱱᱤ, ᱦᱳᱭ, ᱦᱳᱭ᱾ ᱨᱟᱭᱨᱤᱛ ᱦᱚᱸ ᱛᱟᱵᱚᱱ ᱵᱷᱮᱜᱟᱨ ᱜᱮᱭᱟ᱾ ᱦᱳᱭ, ᱦᱳᱭ᱾ ᱯᱷᱟᱭᱱᱟᱞᱤ ᱜᱟᱛᱮ ᱠᱚ, ᱱᱤᱛᱚᱜ ᱱᱚᱛᱮ ᱨᱮᱠᱤᱱ ᱥᱮᱴᱮᱨ ᱟᱠᱟᱱᱟ, ᱧᱮᱞ ᱫᱟᱲᱮᱭᱟᱜ ᱠᱟᱱ ᱠᱟᱱᱟ ᱯᱮ᱾ ᱦᱳᱭ, ᱦᱳᱭ᱾ ᱦᱤᱨᱳᱭᱤᱱ ᱛᱟᱞᱮ ᱢᱤᱫᱴᱟᱝ, ᱟᱨ ᱟᱹᱰᱤ ᱟᱬᱜᱟᱛ ᱨᱮ ᱦᱮᱡ ᱟᱠᱟᱱᱟ, ᱦᱮᱸ ᱪᱮ? ᱟᱹᱰᱤ ᱟᱬᱜᱟᱛ ᱨᱮ, ᱦᱳᱭ᱾ ᱟᱡ ᱫᱚ ᱨᱮᱭᱟᱲ ᱨᱮᱭᱟᱲ ᱦᱤᱡᱩᱜ ᱠᱟᱱᱟ, ᱱᱤᱛᱚᱜ ᱛᱚᱨ ᱜᱮ ᱫᱮᱠᱷᱟ ᱠᱟᱱᱟ, ᱵᱟᱝ? ᱪᱮᱫ ᱞᱮᱠᱟ ᱞᱮ ᱧᱮᱞᱚᱜ ᱠᱟᱱᱟ ᱥᱤᱛᱩᱝ ᱨᱮ ᱮᱱᱮᱡ ᱮᱱᱮᱡ ᱛᱮ? ᱟᱢ ᱮᱱᱮᱡ ᱵᱟᱢ ᱮᱱᱮᱡ ᱧᱟᱢ ᱞᱟᱜᱼᱟ᱾ ᱟᱨ ᱱᱚᱛᱮ ᱨᱮ ᱫᱤᱫᱤ ᱛᱟᱹᱠᱤᱱ ᱢᱮᱱᱟᱜ ᱠᱤᱱᱟ, ᱱᱩᱠᱤᱱ ᱢᱤᱫ ᱫᱷᱟᱣ ᱛᱮᱠᱚ ᱦᱮᱡ ᱟᱠᱟᱱᱟ ᱱᱩᱠᱩ ᱥᱟᱞᱟᱜ᱾ ᱟᱞᱮ ᱫᱚ ᱡᱚᱛᱚᱣᱟᱜ ᱞᱮ ᱮᱴᱮᱱᱰ ᱠᱮᱜᱼᱟ ᱟᱨ ᱱᱚᱰᱮ ᱫᱚ ᱤᱭᱟᱹ ᱮᱢᱟ ᱠᱚ ᱠᱟᱱᱟ ᱠᱚ, ᱡᱚᱢ ᱠᱚᱠᱚ ᱮᱢᱟ ᱠᱚ ᱠᱟᱱᱟ᱾ ᱪᱟᱵᱟᱭᱮᱱᱟ, ᱪᱟᱵᱟᱭᱮᱱᱟ᱾ ᱡᱤᱱᱤᱥ ᱤᱧ ᱫᱮᱠᱷᱟᱣ ᱯᱮ, ᱱᱚᱰᱮ ᱪᱩᱞᱦᱟᱹ ᱱᱚᱛᱮᱱᱟᱜ ᱯᱮ ᱧᱮᱞ ᱫᱟᱲᱮᱭᱟᱜ ᱠᱟᱱᱟ, ᱪᱩᱞᱦᱟᱹ ᱪᱮᱫ ᱞᱮᱠᱟ ᱠᱚ ᱵᱮᱱᱟᱣ ᱟᱠᱟᱜᱼᱟ᱾ ᱥᱩᱨ ᱧᱚᱜ ᱠᱟᱛᱮ ᱧᱮᱞ ᱦᱚᱪᱚ ᱯᱮᱭᱟ᱾ ᱱᱚᱜᱼᱚᱭ ᱱᱚᱝᱠᱟ ᱠᱚ ᱵᱮᱱᱟᱣ ᱟᱠᱟᱜᱼᱟ, ᱪᱮᱫ ᱥᱤᱢᱮᱱᱴ ᱛᱮᱠᱚ ᱵᱮᱱᱟᱣ ᱟᱠᱟᱜᱼᱟ᱾ ᱚᱱᱟ ᱛᱮᱫᱚ ᱟᱫᱷᱟᱱ ᱡᱚᱢ ᱤᱫᱤᱭᱮᱫᱼᱟ ᱠᱚ ᱟᱨ ᱱᱤᱛᱚᱜ ᱟᱹᱞᱤᱧ ᱦᱟᱸᱜ ᱞᱤᱧ ᱡᱚᱢ ᱞᱟᱹᱜᱤᱫ᱾ ᱟᱨ ᱱᱤᱛᱚᱜ ᱧᱮᱞ ᱫᱟᱲᱮᱭᱟᱜ ᱠᱟᱱᱟ ᱯᱮ, ᱫᱟᱠᱟ ᱱᱟᱦᱟᱜ ᱡᱚᱢ ᱦᱩᱭᱩᱜ ᱠᱟᱱᱟ ᱱᱟᱦᱟᱜ᱾ ᱟᱨ ᱱᱚᱰᱮ ᱠᱷᱚᱴᱟ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱫᱚ ᱰᱟᱞᱢᱟ᱾ ᱫᱤᱫᱤ ᱥᱟᱞᱟᱜ ᱡᱚᱢ ᱦᱩᱭᱩᱜ ᱠᱟᱱᱟ ᱱᱟᱦᱟᱜ᱾ ᱟᱨ ᱥᱚᱥᱢᱤᱛᱟ ᱢᱟ ᱚᱠᱟ ᱥᱮᱫ ᱨᱮ ᱪᱚᱝ, ᱩᱱᱤ ᱟᱹᱰᱤ ᱵᱤᱡᱤ ᱨᱮ ᱢᱮᱱᱟᱭᱟ᱾ ᱫᱟᱠᱟ ᱠᱚ ᱡᱚᱢ ᱵᱟᱲᱟ ᱦᱩᱭᱱᱟ ᱱᱟᱦᱟᱜ, ᱟᱨ ᱫᱤᱫᱤ ᱥᱟᱞᱟᱜ ᱡᱚᱢ ᱠᱮᱜᱼᱟ ᱞᱤᱧ, ᱥᱚᱥᱢᱤᱛᱟ ᱛᱟᱠᱚ ᱡᱚᱛᱚ ᱡᱚᱢ ᱠᱮᱜᱼᱟ ᱞᱮ᱾ ᱟᱨ ᱱᱤᱛᱚᱝ ᱯᱷᱳᱴᱳ ᱠᱚ ᱠᱟᱹᱴᱤᱡ ᱥᱩᱴ ᱦᱩᱭᱩᱜ ᱞᱟᱹᱜᱤᱫ ᱱᱟᱦᱟᱜ, ᱵᱟᱞᱮ ᱨᱟᱠᱟᱵ ᱟᱠᱟᱱᱟ ᱵᱷᱟᱭ ᱥᱟᱞᱟᱜ ᱠᱟᱹᱴᱤᱡ᱾ ᱟᱫᱷᱟᱱ ᱫᱚ ᱯᱷᱳᱴᱳ ᱥᱩᱴ ᱪᱟᱹᱞᱩ ᱟᱠᱟᱱᱟ᱾ ᱚᱱᱛᱮ ᱨᱮ ᱫᱤᱫᱤ ᱞᱮ ᱣᱮᱴ ᱟᱠᱟᱫᱮᱭᱟ᱾ ᱩᱱᱤ ᱫᱚ ᱡᱷᱩᱢᱠᱟ ᱠᱚᱭ ᱞᱟᱜᱟᱣᱮᱫᱼᱟ ᱠᱟᱹᱴᱤᱡ᱾ ᱯᱷᱳᱴᱳ ᱱᱤᱛᱚᱜ ᱫᱚ ᱱᱟᱜ ᱵᱟᱪᱮ᱾ ᱦᱳᱭ, ᱮᱱᱟᱝ ᱠᱷᱚᱱ ᱯᱷᱳᱴᱳ ᱜᱮ ᱵᱟᱹᱞᱤᱧ ᱨᱟᱠᱟᱵ ᱫᱟᱲᱮᱭᱟᱜ ᱠᱟᱱᱟ᱾ ᱦᱮᱸ, ᱵᱟᱭ ᱪᱟᱞᱟᱜ ᱥᱮ ᱩᱱᱤ ᱫᱚ ᱱᱟᱜ᱾ ᱪᱮᱦᱨᱟ ᱫᱚ ᱵᱟᱯᱨᱮ, ᱪᱮᱫ ᱧᱮᱞᱚᱜ ᱠᱟᱱᱟ ᱩᱱᱟᱹᱜ ᱪᱚᱨᱚᱠ᱾ ᱪᱮᱫ ᱞᱮᱠᱟ, ᱢᱟᱱᱮ, ᱯᱩᱨᱟᱹ, ᱢᱟᱱᱮ, ᱪᱚᱨᱚᱠ ᱪᱤᱠᱟᱹᱲ ᱪᱟᱵᱟ ᱟᱠᱟᱱᱟ᱾ ᱪᱚᱨᱚᱠ ᱪᱤᱠᱟᱹᱲ᱾ ᱮᱱᱟᱝ ᱠᱷᱚᱱ ᱯᱷᱳᱴᱳ ᱨᱟᱠᱟᱵ ᱨᱟᱠᱟᱵ ᱛᱮᱜᱮ ᱯᱷᱳᱴᱳ ᱜᱮ ᱵᱟᱹᱞᱤᱧ ᱨᱟᱠᱟᱵ ᱫᱟᱲᱮᱭᱟᱜ ᱠᱟᱱᱟ᱾ ᱟᱨ ᱢᱤᱫᱴᱤᱡ ᱦᱚᱸ ᱯᱷᱳᱴᱳ ᱵᱟᱞᱮ ᱨᱟᱠᱟᱵ ᱠᱟᱱᱟ ᱥᱮ, ᱩᱱᱟᱹᱜ ᱨᱟᱹᱥᱠᱟᱹ᱾ ᱚᱲᱟᱜ ᱦᱚᱲ᱾ ᱚᱲᱟᱜ ᱦᱚᱲ ᱨᱟᱠᱟᱵ ᱠᱟᱱᱟ᱾ ᱥᱚᱥᱢᱤᱛᱟ ᱢᱟ ᱢᱤᱫᱴᱟᱝ ᱦᱚᱸ ᱯᱷᱳᱴᱳ ᱵᱟᱭ ᱨᱟᱠᱟᱵ ᱟᱠᱟᱫᱟ, ᱵᱟᱭ ᱪᱟᱞᱟᱜ, ᱛᱤᱨᱮ ᱨᱟᱠᱟᱵᱟᱭ ᱱᱤᱛᱚᱜ ᱮᱱᱟᱝ᱾ ᱚᱱᱟ ᱜᱮᱛᱚ, ᱱᱤᱛᱚᱜ ᱨᱟᱠᱟᱵ ᱦᱩᱭᱩᱜᱼᱟ, ᱟᱫᱚ ᱪᱮᱫ ᱮᱢ ᱪᱤᱠᱟᱹᱭᱟ? ᱫᱤᱫᱤ, ᱥᱤᱸᱫᱩᱨ ᱢᱟᱲᱟᱝ ᱨᱮ᱾ ᱫᱤᱫᱤ ᱦᱚᱸ ᱯᱟᱞᱮ ᱵᱟᱭ ᱨᱟᱠᱟᱵ ᱟᱠᱟᱫᱟ ᱡᱮ᱾ ᱫᱮᱞᱟ, ᱟᱢ ᱥᱮᱱᱰᱮᱞ ᱫᱤᱫᱤ ᱱᱤᱛᱚᱜ ᱟᱨᱟᱢ ᱥᱮ ᱯᱩᱨᱟᱹ ᱥᱮᱱᱰᱮᱞ ᱞᱟᱜᱟᱣ ᱨᱮ ᱪᱷᱩᱴᱟᱹᱣ ᱠᱟᱱᱟ᱾ ᱤᱧᱟᱹᱜ ᱦᱚᱸ ᱱᱟᱜᱼᱟᱭ ᱱᱟᱛᱮ ᱦᱟᱱᱛᱮ ᱱᱟᱛᱮ ᱡᱟ᱾ ଟାଇଟ୍ ଅଛି। ଏ ଆଗ ସାଇଡ୍‌ଟାକୁ ଆଗେ ଟିକେ ଇଏ କର। ହଁ, ହଁ। ଗୋଡ଼ ବି ଫୁଲିଗଲା। ଆଉ ମୋର ବି ତ ଫୁଲି ଯାଇଥିଲା, ସେଥିପାଇଁ ମୁଁ ଖୋଲି ଦେଇଥିଲି। ଖାଲି ଗୋଡ଼ରେ ଇଆଡ଼େ ସିଆଡ଼େ ହଉଥିଲି ବୋଲି। ମୁଁ ବି ତ ସେଇପାଇଁ ତ ଗହଳ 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 କରିକି ଠିକ୍ ଅଛି। ᱜᱤᱫᱽᱨᱟᱹ ᱠᱚᱫᱚ ᱛᱟᱞᱮ ᱡᱟᱹᱯᱤᱫ ᱟᱠᱟᱫ ᱠᱚ ᱱᱚᱰᱮ ᱟᱨᱟᱢ ᱥᱮ᱾ ᱠᱩᱲᱤ ᱨᱮᱱ ᱡᱚᱴᱟᱣ ᱠᱚ᱾ ᱚᱠᱚᱭ ᱨᱮᱱ? ᱚ, ᱠᱩᱲᱤ ᱨᱮᱱ ᱡᱚᱴᱟᱣ᱾ ଆଚ୍ଛା, ସିଏ କିଏ ଏଟା କହିଲ? କିଏ, କିଏ ଏଟା କହିଲ? ସେ ଝିଅଟାକୁ କୋଉଠି ଗୋଟେ ଦେଖିଛି ମୁଁ ତାକୁ। ନର୍ମାଲି ଫଟୋ ଉଠେଇଦେଲେ ସରିଲା। ହଁ, ବ୍ୟାକଗ୍ରାଉଣ୍ଡ ତ ଅଛି, ଆମେ ଭାବୁଛୁ କେବେ ଯାଇକି ଗୋଟେ କାଲି ତ ହବ। ହଁ, ଫଟୋ ସୁଟ୍ କରିଦେବା। କାଲି ତ ଅଛି। ଯାଉଛ, ଯାଉଛ ଆଜି? ଏ ଦାଗି ଏସେ କିଏ ସରିଗଲା? ହଉ, ହଉ, ହଉ। ᱱᱤᱛᱚᱜ ᱫᱚ ᱱᱟᱦᱟᱜ ᱯᱷᱳᱴᱳ ᱥᱩᱴ ᱠᱚ ᱠᱟᱹᱴᱤᱡ ᱦᱩᱭᱩᱜ ᱠᱟᱱᱟ, ᱟᱨ ᱡᱟᱦᱟᱸ ᱜᱮ ᱱᱟᱦᱟᱜ ᱟᱞᱮ ᱡᱚᱴᱟᱣ ᱠᱚᱞᱮ ᱦᱮᱡ ᱟᱠᱟᱱᱟ, ᱛᱚ ᱡᱚᱛᱚ ᱜᱮ ᱱᱟᱦᱟᱜ ᱱᱚᱰᱮ ᱱᱤᱛᱚᱝ ᱨᱟᱠᱟᱵ ᱦᱩᱭᱩᱜ ᱠᱟᱱᱟ ᱯᱷᱳᱴᱳ᱾ ᱟᱨ ᱮᱠᱪᱩᱭᱮᱞᱤ ᱟᱞᱮ ᱡᱟᱦᱟᱸ ᱜᱮ ᱵᱷᱩᱵᱽᱱᱮᱥᱚᱨ ᱠᱷᱚᱱ ᱡᱚᱛᱚ ᱞᱮ ᱦᱮᱡ ᱟᱠᱟᱱᱟ, ᱥᱚ ᱢᱤᱫᱴᱟᱝ ᱜᱨᱩᱯ ᱯᱷᱳᱴᱳ ᱢᱤᱫᱴᱟᱝ ᱩᱴᱷᱟᱹᱣ ᱦᱩᱭᱩᱜ ᱠᱟᱱᱟ ᱱᱟᱦᱟᱜ᱾ ᱟᱨ ᱱᱩᱠᱩ ᱡᱚᱛᱚ ᱟᱞᱮ ᱱᱟᱦᱟᱜ ᱢᱤᱫᱴᱟᱝ ᱜᱨᱩᱯ ᱯᱷᱳᱴᱳ ᱩᱴᱷᱟᱹᱣ ᱦᱩᱭᱩᱜ ᱠᱟᱱᱟ, ᱢᱟᱲᱟᱝ ᱦᱚᱸ ᱵᱟᱞᱮ ᱩᱴᱷᱟᱹᱣ ᱟᱠᱟᱫᱼᱟ᱾ ᱟᱨ ᱱᱩᱠᱤᱱ ᱡᱟᱦᱟᱸ ᱜᱮ ᱱᱟᱦᱟᱜ ᱢᱮᱱᱟᱜ ᱠᱤᱱᱟ ᱯᱟᱹᱪᱷᱞᱟᱹ ᱥᱮᱫ ᱨᱮ, ᱱᱩᱠᱤᱱ ᱟᱞᱮ ᱡᱚᱴᱟᱣ ᱛᱟᱹᱠᱤᱱ, ᱥᱚ ᱫᱤᱫᱤ ᱟᱨ ᱩᱱᱤ ᱡᱚᱴᱟᱣ ᱱᱟᱦᱟᱜ᱾ ᱛᱚ ᱩᱱᱠᱤᱱ ᱫᱚ ᱱᱟᱦᱟᱜ ᱨᱤᱥᱮᱯᱥᱚᱱ ᱯᱟᱨᱴᱤ ᱵᱟᱹᱠᱤᱱ ᱪᱟᱞᱟᱜᱼᱟ, ᱥᱚ ᱵᱟᱯᱞᱟ ᱜᱮ ᱠᱷᱟᱹᱞᱤ ᱟᱴᱮᱱᱰ ᱱᱚᱰᱮ ᱤᱛᱩᱫ ᱥᱤᱸᱫᱩᱨ ᱧᱮᱞ ᱜᱮ ᱱᱟᱦᱟᱜ ᱦᱮᱡ ᱟᱠᱟᱱᱟ ᱠᱤᱱ᱾ ᱟᱨ ᱩᱱᱠᱤᱱ ᱫᱚ ᱱᱟᱦᱟᱜ ᱨᱩᱣᱟᱹᱲᱟ ᱱᱟᱦᱟᱜ ᱠᱤᱱ ᱥᱚᱸᱜᱮ ᱜᱮ ᱱᱟᱦᱟᱜ ᱵᱷᱩᱵᱽᱱᱮᱥᱚᱨ ᱛᱮ᱾ ᱥᱚ ᱚᱱᱟ ᱠᱷᱟᱹᱛᱤᱨ ᱡᱚᱛᱚ ᱦᱚᱲ ᱱᱤᱛᱚᱝ ᱯᱷᱳᱴᱳ ᱠᱚ ᱨᱟᱠᱟᱵ ᱵᱟᱲᱟ ᱦᱩᱭᱩᱜ ᱠᱟᱱᱟ ᱱᱟᱦᱟᱜ᱾ ᱢᱮᱠᱟᱯ ᱪᱟᱹᱞᱩ ᱟᱠᱟᱱᱟ ᱱᱤᱛᱚᱜ ᱫᱚ᱾ ᱟᱨ ᱫᱚᱲᱦᱟ ᱛᱮ ᱮᱱᱟ ᱠᱟᱹᱴᱤᱡ᱾ ᱟᱪᱪᱷᱟ, ᱟᱪᱪᱷᱟ᱾ ᱫᱤᱫᱤ ᱢᱮᱠᱟᱯ ᱠᱟᱱᱟ ᱠᱟᱹᱴᱤᱡ ᱵᱷᱟᱜᱮ ᱜᱮ᱾ ᱱᱚᱛᱮ ᱨᱮᱫᱚ ᱨᱮᱰᱤ ᱴᱷᱤᱠ ᱟᱠᱟᱱᱟ ᱱᱟᱦᱟᱜ᱾ ᱱᱚᱣᱟ ᱫᱚ ᱫᱟᱹᱣᱲᱟᱹ᱾ ᱟᱨ ᱱᱚᱣᱟ ᱫᱚ ᱪᱤᱠᱟᱹᱭᱟᱠᱚ ᱱᱟᱦᱟᱜ ᱱᱚᱣᱟ? ᱫᱟᱜ, ᱴᱩᱢᱟᱹᱝ ᱫᱟᱜ᱾ ᱴᱩᱢᱟᱹᱝ ᱫᱟᱜ ᱫᱤᱯᱤᱞᱟᱠᱚ᱾ ᱟᱫᱚ ᱵᱟᱨᱭᱟ ᱫᱚ ᱵᱟᱨ ᱦᱚᱲ? ᱚ ᱦᱚᱸ᱾ ᱱᱚᱛᱮ ᱠᱷᱚᱱ ᱜᱮ, ᱠᱩᱲᱤ ᱯᱟᱥᱴᱟ ᱥᱮᱫ ᱠᱷᱚᱱ ᱜᱮ ᱮᱢ ᱦᱩᱭᱩᱜᱼᱟ? ᱵᱟᱝ, ᱠᱚᱲᱟ ᱯᱟᱥᱴᱟ ᱥᱮᱫ ᱠᱷᱚᱱ᱾ ᱟᱪᱪᱷᱟ᱾ ᱮᱭᱥᱮ, ᱫᱤᱫᱤ ᱜᱚᱴᱟ ᱟᱠᱚ ᱢᱤᱫᱴᱟᱝ, ᱟᱵᱚ ᱢᱤᱫᱴᱟᱝ᱾ ᱟᱪᱪᱷᱟ, ᱟᱪᱪᱷᱟ᱾ ᱫᱤᱫᱤ ᱜᱚᱴᱟ᱾ ᱟᱨ ᱱᱚᱣᱟ ᱫᱚ ᱪᱟᱛᱚᱢ ᱧᱮᱞ ᱫᱟᱲᱮᱭᱟᱜ ᱠᱟᱱᱟ ᱯᱮ, ᱟᱨ ᱱᱚᱣᱟ ᱫᱚ ᱥᱟᱥᱟᱝ ᱥᱟᱹᱲᱤ ᱱᱟᱦᱟᱜ᱾ ᱚ, ᱟᱪᱪᱷᱟ, ᱥᱤᱸᱫᱩᱨ ᱥᱟᱹᱲᱤ ᱠᱚ ᱢᱮᱱᱟ᱾ ᱦᱳᱭ, ᱦᱳᱭ, ᱦᱳᱭ᱾ ᱟᱨ ᱫᱚᱥᱟᱨ ᱞᱮᱠᱟ ᱜᱮ᱾ ᱟᱨ ᱟᱵᱚ ᱱᱟᱦᱟᱜ ᱵᱷᱟᱭ ᱡᱚᱠᱷᱟᱨ ᱫᱚ? ᱪᱮᱫ ᱤᱭᱟᱹ, ᱱᱚᱣᱟ, ᱟᱪᱪᱷᱟ᱾ ᱟᱹᱠᱤᱱ ᱵᱟᱨ ᱦᱚᱲ ᱵᱟᱠᱷᱨᱟ᱾ ᱟᱪᱪᱷᱟ᱾ ᱵᱟᱨ ᱦᱚᱲ ᱵᱟᱠᱷᱨᱟ ᱜᱮ ᱱᱟᱦᱟᱜ ᱩᱱᱤ ᱫᱚ ᱚᱸᱰᱮ ᱵᱟᱹᱵᱩ ᱫᱚ ᱱᱟᱦᱟᱜ ᱦᱚᱨᱚᱜ ᱠᱟᱛᱮ ᱜᱮ ᱥᱮ? ᱦᱳᱭ, ᱦᱚᱨᱚᱜ ᱠᱟᱛᱮ ᱜᱮ ᱪᱟᱞᱟᱜᱼᱟᱭ᱾ ᱱᱤᱛᱚᱜ ᱦᱚᱨᱚᱜᱟᱭ ᱩᱱᱤ ᱫᱚ, ᱢᱟᱱᱮ, ᱥᱚᱲᱟ ᱵᱮᱲᱮ ᱪᱟᱵᱟ ᱠᱟᱛᱮ᱾ ᱥᱚᱲᱟ ᱵᱮᱲᱮ᱾ ᱪᱟᱵᱟ ᱠᱟᱛᱮ᱾ ᱚ, ᱟᱪᱪᱷᱟ, ᱥᱚᱲᱟ ᱵᱮᱲᱮ ᱪᱟᱵᱟ ᱠᱟᱛᱮ ᱱᱟ ᱫᱷᱩᱛᱤ ᱫᱚ ᱱᱟᱦᱟᱜ ᱥᱟᱥᱟᱝᱟᱜ ᱫᱚ ᱱᱟᱦᱟᱜ, ᱢᱟᱱᱮ᱾ ᱦᱮᱸ? ᱛᱤᱨᱤᱞ ᱠᱚ, ᱛᱟᱨᱚᱵ ᱠᱚ, ᱪᱮᱫ ᱠᱚᱠᱚ ᱤᱭᱟᱹ ᱟᱠᱟᱫᱮᱭᱟ ᱠᱚ, ᱟᱠᱟᱣ ᱟᱠᱟᱫᱮᱭᱟ ᱠᱚ, ᱵᱟᱭᱜᱚᱱ ᱠᱚ᱾ ᱩᱱᱤ ᱨᱟᱭᱵᱟᱨ ᱠᱟᱱᱟᱭ ᱯᱟᱞᱮ ᱩᱱᱤ ᱫᱚ᱾ ᱟᱨ ᱱᱚᱛᱮ ᱨᱮᱫᱚ ᱟᱭᱳ ᱛᱟᱹᱠᱤᱱ ᱠᱤᱱ ᱫᱩᱲᱩᱵ ᱟᱠᱟᱱᱟ ᱱᱟᱜ᱾ ᱟᱨ ᱱᱚᱛᱮ ᱫᱚᱧ ᱞᱟᱹᱭ ᱟᱯᱮᱭᱟ ᱛᱟᱵᱚᱱ, ᱱᱩᱠᱩ ᱟᱭᱳ ᱵᱟᱵᱟ ᱛᱟᱹᱠᱤᱱ ᱦᱚᱸ ᱵᱟᱱᱟ ᱦᱚᱲ ᱠᱤᱱ ᱦᱮᱡ ᱟᱠᱟᱱᱟ᱾ ᱟᱭᱳ ᱛᱟᱹᱠᱤᱱ ᱦᱚᱸ ᱠᱤᱱ ᱦᱮᱡ ᱟᱠᱟᱱᱟ ᱟᱨ ᱵᱟᱵᱟ ᱛᱟᱹᱠᱤᱱ ᱦᱚᱸ ᱠᱤᱱ ᱦᱮᱡ ᱟᱠᱟᱱᱟ᱾ ᱦᱳᱭ, ᱦᱳᱭ, ᱱᱚᱰᱮ ᱜᱮ ᱛᱟᱦᱮᱸ ᱠᱟᱱ ᱫᱚ ᱟᱨ ᱱᱚᱛᱮ ᱫᱚ ᱢᱟᱱᱮ ᱟᱭᱳ ᱵᱟᱵᱟ ᱛᱟᱠᱚ ᱦᱚᱸᱠᱚ ᱦᱤᱡᱩᱜᱼᱟ᱾ ᱛᱚ ᱚᱱᱠᱟ ᱟᱭᱳ ᱵᱟᱵᱟ ᱛᱟᱠᱚ ᱫᱚ ᱵᱟᱵᱟ ᱦᱤᱡᱩᱜᱼᱟ, ᱵᱟᱴ ᱟᱭᱳ ᱫᱚ ᱵᱟᱭ ᱦᱤᱡᱩᱜᱼᱟ᱾ ᱟᱭᱳ ᱵᱟᱝ, ᱟᱞᱮ ᱥᱮᱫ ᱫᱚ ᱵᱟᱵᱟ ᱟᱭᱳ ᱵᱟᱱᱟ ᱦᱚᱲ ᱜᱮᱠᱤᱱ ᱦᱤᱡᱩᱜᱼᱟ᱾ ᱦᱳᱭ, ᱵᱟᱱᱟ ᱦᱚᱲ ᱜᱮᱠᱤᱱ ᱦᱮᱡ ᱟᱠᱟᱱᱟ, ᱟᱭᱳ ᱦᱚᱸ ᱵᱟᱵᱟ ᱦᱚᱸ ᱟᱨ ᱚᱲᱟᱜ ᱠᱚᱫᱚ ᱟᱨ ᱦᱚᱲ ᱫᱚ, ᱦᱳᱭ, ᱢᱟᱱᱮ ᱚᱲᱟᱜ ᱪᱟᱹᱵᱤ ᱦᱚᱴᱚ ᱠᱟᱛᱮ ᱦᱚᱲ ᱠᱚᱦᱚᱸ ᱵᱟᱠᱚ ᱛᱟᱦᱮᱸ ᱠᱚᱜᱼᱟ, ᱡᱚᱛᱚ ᱜᱮᱠᱚ ᱨᱟᱹᱥᱠᱟᱹᱜ ᱠᱟᱱᱟ᱾ ᱦᱳᱭ᱾ ᱢᱤᱫᱴᱤᱡ ᱦᱟᱲᱟᱢ ᱦᱚᱲ ᱞᱮ ᱦᱚᱨᱦᱚ ᱦᱚᱴᱚ ᱦᱚᱪᱚ ᱠᱟᱫᱮᱭᱟ᱾ ᱦᱳᱭ᱾ ᱡᱟᱦᱟᱸᱭ ᱜᱮ ᱦᱚᱲ ᱢᱟ ᱛᱟᱦᱮᱱ ᱜᱮᱭᱟ, ᱠᱤᱪᱷᱩ ᱵᱟᱭᱪᱟᱱᱥ ᱠᱚ ᱦᱮᱡ ᱜᱚᱫᱚᱜ ᱜᱮᱭᱟ, ᱦᱮᱸ ᱪᱮ, ᱛᱟᱭᱚᱢ ᱩᱱᱠᱩ ᱞᱟᱹᱭ ᱵᱟᱲᱟᱜ ᱜᱮᱭᱟ ᱥᱮ ᱡᱟᱦᱟᱸ, ᱢᱟᱱᱮ, ᱪᱟᱞᱟᱣ ᱟᱠᱟᱱ ᱠᱚ ᱦᱤᱡᱩᱜᱼᱟ ᱱᱟ ᱠᱚ, ᱦᱮᱸ ᱪᱮ᱾ ᱛᱚ ᱵᱟᱝᱟ, ᱟᱞᱮ ᱫᱚ ᱮᱠᱪᱩᱭᱮᱞᱤ ᱡᱟᱦᱟᱸᱭ ᱦᱤᱡᱩᱜ ᱠᱷᱟᱱ ᱫᱚ ᱢᱟᱲᱟᱝ ᱦᱤᱞᱳᱜ ᱦᱤᱡᱩᱜᱼᱟᱭ, ᱵᱟᱝᱠᱷᱟᱱ ᱫᱚ ᱤᱱᱟᱹ ᱦᱤᱞᱳᱜ ᱫᱚ ᱵᱟᱭ ᱦᱤᱡᱩᱜᱼᱟ᱾ ᱤᱱᱟᱹ ᱦᱤᱞᱳᱜ ᱵᱟᱲᱟ ᱜᱮᱠᱚ ᱵᱟᱹᱨᱭᱟᱹᱛᱚᱜ ᱠᱚ ᱪᱟᱞᱟᱣ ᱠᱟᱱᱟ᱾ ᱚ ᱦᱚ, ᱟᱪᱪᱷᱟ, ᱟᱪᱪᱷᱟ᱾ ᱵᱟᱝᱠᱷᱟᱱ ᱫᱚ ᱨᱤᱥᱮᱯᱥᱚᱱ ᱦᱤᱞᱳᱜ ᱩᱛᱟᱹᱨ ᱠᱚ ᱥᱮᱴᱮᱨᱚᱜᱼᱟ᱾ ᱚᱱᱠᱟ᱾ ᱟᱞᱮ ᱥᱮᱫ ᱫᱚ ᱯᱩᱨᱟᱹ ᱯᱮᱲᱟ ᱢᱤᱫ ᱞᱮᱛᱟᱲ, ᱢᱟᱱᱮ, ᱨᱤᱥᱮᱯᱥᱚᱱ ᱦᱤᱞᱳᱜ ᱫᱷᱟᱹᱵᱤᱡ ᱦᱤᱡᱩᱜ ᱟᱠᱚ᱾ ᱟᱞᱮ ᱫᱚ ᱵᱟᱝᱟ, ᱵᱟᱹᱨᱭᱟᱹᱛᱚᱜ ᱪᱟᱞᱟᱣ ᱞᱮᱱᱠᱷᱟᱱ ᱵᱟᱲᱟᱭ ᱠᱟᱜᱼᱟ ᱠᱚ ᱥᱮ, ᱥᱮᱛᱟᱜ ᱨᱮᱠᱚ ᱦᱳᱭ, ᱱᱚᱛᱮ ᱫᱚ ᱵᱟᱠᱚ ᱵᱟᱲᱟᱭ ᱠᱟᱜᱼᱟ ᱪᱮ, ᱦᱳᱭ, ᱢᱟᱱᱮ, ᱦᱳᱭ, ᱦᱳᱭ᱾ ᱛᱮᱦᱮᱧ ᱵᱟᱹᱨᱭᱟᱹᱛᱚᱜ ᱥᱚᱵ ᱡᱚᱛᱚ ᱠᱚ ᱪᱟᱞᱟᱣ ᱟᱠᱟᱱᱟ, ᱥᱚ ᱵᱟᱵᱚᱱ ᱪᱟᱞᱟᱜᱼᱟ ᱛᱮᱦᱮᱧ ᱫᱚ, ᱜᱟᱯᱟ ᱵᱚᱱ ᱪᱟᱞᱟᱜᱼᱟ᱾ ᱮᱴᱟᱜ ᱜᱮᱭᱟ ᱛᱟᱵᱚᱱ, ᱟᱵᱚ ᱯᱟᱥᱴᱟ ᱥᱮᱫ ᱫᱚ ᱮᱴᱟᱜ ᱜᱮᱭᱟ, ᱱᱚᱛᱮ ᱯᱟᱥᱴᱟ ᱮᱴᱟᱜ ᱜᱮᱭᱟ᱾ ᱟᱨ ᱪᱮᱫ ᱞᱮᱠᱟᱢ ᱵᱩᱡᱷᱟᱹᱣᱮᱫᱼᱟ? ᱟᱢ ᱵᱟᱢ ᱞᱟᱹᱭ ᱞᱮᱜᱼᱟ᱾ ᱤᱧ ᱦᱚᱸ ᱵᱮᱥ ᱜᱤᱧ ᱵᱩᱡᱷᱟᱹᱣᱮᱫᱼᱟ ᱱᱚᱛᱮ ᱦᱮᱡ ᱠᱟᱛᱮ᱾ ᱟᱨ ᱱᱩᱠᱤᱱ ᱦᱚᱸ ᱠᱩᱞᱤ ᱧᱚᱜ ᱠᱤᱱᱟ ᱪᱮᱫ ᱞᱮᱠᱟ ᱠᱤᱱ ᱵᱩᱡᱷᱟᱹᱣᱮᱫᱼᱟ᱾ ᱱᱩᱠᱤᱱ ᱦᱚᱸ ᱩᱱᱟᱹᱜ ᱞᱟᱥᱴ ᱨᱮ ᱦᱮᱡ ᱟᱠᱟᱱᱟ᱾ ᱟᱨᱮ, ᱟᱨᱮ, ᱟᱨᱮ᱾ ᱮᱱᱮᱡ ᱮᱱᱮᱡ ᱛᱮᱠᱤᱱ ᱤᱭᱟᱹ ᱫᱩᱲᱩᱵ ᱟᱠᱟᱱᱟ᱾ ᱞᱟᱸᱜᱟ ᱠᱟᱛᱮ ᱠᱤᱱ ᱫᱩᱲᱩᱵ ᱟᱠᱟᱱᱟ ᱵᱟᱪᱮ? ᱟᱨ ᱤᱧ ᱫᱚ ᱱᱤᱛᱚᱜ ᱫᱷᱟᱨᱟ ᱜᱤᱧ ᱦᱤᱡᱩᱜ ᱠᱟᱱᱟ᱾ ᱤᱧ ᱫᱚ ᱱᱤᱛᱚᱜ ᱫᱷᱟᱨᱟ ᱜᱤᱧ ᱦᱤᱡᱩᱜ ᱠᱟᱱᱟ ᱟᱨ ᱟᱨᱟᱢ ᱟᱠᱟᱫᱟᱹᱧ ᱤᱧ ᱫᱚ᱾ ᱚᱱᱛᱮ ᱮᱱᱮᱡ ᱠᱟᱱ ᱛᱟᱦᱮᱸᱫ ᱞᱤᱧ᱾ ᱟᱨ ᱦᱟᱱᱛᱮ ᱨᱮ ᱟᱹᱰᱤ ᱢᱟᱨᱟᱝ ᱯᱳᱰᱤᱭᱟᱢ ᱢᱮᱱᱟᱜᱼᱟ ᱢᱤᱫᱴᱟᱝ, ᱚᱸᱰᱮ ᱥᱚᱠᱛᱚ ᱠᱚ ᱮᱱᱮᱡ ᱠᱟᱱᱟ ᱵᱟᱪᱮ᱾ ᱪᱟᱞᱟᱜ ᱟᱹᱞᱤᱧ ᱥᱚᱥᱢᱤᱛᱟ ᱥᱟᱞᱟᱜ ᱦᱟᱱᱛᱮ ᱱᱟᱛᱮ, ᱦᱟᱱᱛᱮ ᱱᱟᱛᱮ ᱛᱮ ᱵᱟᱹᱞᱤᱧ ᱪᱟᱞᱟᱣ ᱠᱟᱱᱟ, ᱵᱟᱴ ᱪᱟᱞᱟᱜ ᱟᱹᱞᱤᱧ ᱱᱟᱦᱟᱜ ᱟᱨ ᱢᱚᱬᱮ ᱫᱷᱟᱨᱟ ᱤᱛᱩᱫ ᱥᱤᱸᱫᱩᱨ ᱠᱚ ᱪᱟᱵᱟ ᱞᱮᱱ ᱜᱮ᱾ ᱟᱹᱰᱤ ᱨᱟᱹᱥᱠᱟᱹ ᱵᱩᱡᱷᱟᱹᱜ ᱠᱟᱱᱟ ᱯᱩᱨᱟᱹ, ᱢᱟᱱᱮ, ᱤᱱᱡᱚᱭᱮᱫᱼᱟ ᱞᱮ, ᱡᱚᱴᱟᱣ ᱡᱚᱴᱟᱣ ᱥᱚᱵ, ᱡᱚᱛᱚ ᱡᱚᱴᱟᱣ ᱠᱚᱠᱚ ᱦᱮᱡ ᱟᱠᱟᱱᱟ᱾ ᱟᱨ ᱢᱤᱫ ᱦᱚᱲ ᱜᱮ ᱱᱟᱦᱟᱜ ᱞᱮ ᱢᱤᱥ ᱜᱚᱫᱮ ᱠᱟᱱᱟ, ᱵᱟᱭ ᱦᱮᱡ ᱞᱮᱱᱟ, ᱵᱟᱝ, ᱡᱟᱦᱟᱸᱭ ᱫᱚ, ᱵᱟᱨ ᱦᱚᱲ᱾ ᱡᱟᱦᱟᱸᱭ ᱫᱚ ᱦᱩᱭᱩᱜ ᱠᱟᱱᱟ ᱚᱱᱤᱛᱟ᱾ ᱚᱱᱤᱛᱟ, ᱦᱳᱭ᱾ ᱟᱨ ᱤᱭᱟᱹ ᱪᱤᱞᱤ? ᱥᱩᱥᱢᱤᱛᱟ᱾ ᱥᱩᱥᱢᱤᱛᱟ ᱟᱨ ᱢᱤᱫ ᱦᱚᱲ ᱤᱭᱟᱹ᱾ ᱟᱨ ᱤᱭᱟᱹ ᱢᱟᱞᱚᱛᱤ᱾ ᱢᱟᱞᱚᱛᱤ᱾ ᱩᱱᱠᱩ ᱫᱚ ᱯᱩᱨᱟᱹ ᱠᱚ ᱪᱟᱞᱟᱣ ᱠᱟᱱᱟ ᱤᱭᱟᱹ᱾ ᱫᱟᱬᱟᱱ᱾ ᱫᱟᱬᱟᱱ᱾ ᱟᱨ ᱟᱞᱮ ᱫᱚᱞᱮ ᱦᱮᱡ ᱟᱠᱟᱱᱟ᱾ ᱫᱟᱬᱟᱱ ᱠᱤᱱ ᱪᱟᱞᱟᱣ ᱠᱟᱱᱟ᱾ ᱪᱟᱞᱟᱣ ᱠᱟᱱᱟ, ᱵᱟᱠᱷᱟᱱ ᱫᱚ ᱦᱮᱡ ᱠᱚᱜᱼᱟ᱾ ᱦᱳᱭ᱾ ᱟᱹᱰᱤ ᱥᱚᱠᱛᱚ ᱞᱮ ᱮᱱᱡᱚᱭᱮᱫᱼᱟ, ᱯᱩᱨᱟᱹ ᱡᱚᱢ ᱧᱩ ᱵᱟᱲᱟ ᱠᱟᱛᱮ ᱯᱩᱨᱟᱹ ᱱᱚᱣᱟ ᱠᱚᱨᱮ ᱛᱤᱸᱜᱩ ᱵᱟᱲᱟ ᱠᱟᱱᱟᱞᱮ᱾ ᱤᱛᱩᱫ ᱥᱤᱸᱫᱩᱨ ᱛᱤᱨᱮ ᱱᱟ ᱦᱤᱡᱩᱜᱼᱟ, ᱫᱮᱠᱷᱟᱣ ᱟᱯᱮᱭᱟᱞᱤᱧ᱾ ᱟᱨ ᱥᱚᱲᱟ ᱵᱷᱮᱬᱮ ᱢᱟᱲᱟᱝ ᱱᱤᱛᱚᱜ ᱦᱩᱭᱩᱜ ᱠᱟᱱᱟ, ᱨᱮᱰᱤ ᱟᱠᱟᱱᱟ ᱠᱤᱱ ᱵᱷᱟᱭ ᱛᱟᱹᱠᱤᱱ᱾ ᱟᱨ ᱨᱮᱰᱤ ᱠᱟᱱᱟ ᱠᱤᱱ ᱦᱟᱸᱜ, ᱱᱤᱛᱚᱝ ᱟᱨᱦᱚᱸ ᱥᱚᱲᱟ ᱵᱷᱮᱬᱮ ᱧᱮᱞ ᱞᱮ ᱪᱟᱞᱟᱜᱼᱟ᱾ ᱦᱳᱭ, ᱛᱚ ᱫᱮᱠᱷᱟᱣ ᱟᱯᱮᱭᱟᱞᱤᱧ ᱦᱟᱸᱜ ᱤᱛᱩᱫ ᱥᱤᱸᱫᱩᱨ᱾